ᱟᱵᱚ ᱵᱚ ᱵᱷᱟᱹᱵᱤᱭᱮᱜᱼᱟ, ᱟᱵᱚᱨᱮᱱ ᱡᱟᱹᱛᱤ ᱨᱮᱱ, ᱟᱵᱚᱨᱮᱱ ᱵᱚᱝᱥᱚ ᱨᱮᱱ, ᱟᱵᱚᱣᱟᱜ ᱤᱭᱟᱹ ᱨᱮᱱ ᱠᱚ ᱫᱩᱲᱩᱵ ᱠᱟᱱᱟ ᱨᱟᱡᱽ ᱜᱟᱹᱫᱤ ᱨᱮ ᱟᱨ ᱩᱱᱠᱩ ᱟᱵᱚᱣᱟᱜ ᱵᱷᱟᱹᱞᱟᱹᱭ ᱠᱚ ᱠᱟᱹᱢᱤᱭᱟ, ᱚᱱᱟ ᱥᱤᱥᱴᱮᱢ ᱫᱚ ᱩᱭᱦᱟᱹᱨ ᱫᱚ ᱵᱷᱩᱞ ᱜᱮᱭᱟ᱾ ᱥᱤᱥᱴᱮᱢ ᱫᱚ ᱟᱵᱚᱣᱟᱜ ᱞᱟᱹᱜᱤᱫ ᱚᱠᱚᱭ ᱠᱟᱛᱷᱟᱭᱮᱜᱼᱟ, ᱚᱱᱟ ᱦᱩᱭᱩᱜ ᱠᱟᱱᱟ ᱢᱮᱡᱚᱨ ᱠᱟᱛᱷᱟ᱾ ᱠᱟᱛᱷᱟᱭᱮᱜᱼᱟᱭ ᱚᱠᱚᱭ, ᱚᱱᱟ ᱫᱚ ᱚᱠᱚᱭ ᱦᱚᱸ ᱵᱟᱠᱚ ᱠᱟᱛᱷᱟᱭᱮᱜᱼᱟ᱾ ᱨᱮᱸᱜᱮᱡ ᱦᱚᱲ ᱚᱠᱟ ᱠᱚ ᱠᱟᱛᱷᱟᱭᱮᱜᱼᱟ? ᱱᱤᱛᱚᱜ ᱫᱷᱟᱹᱨᱤᱡ ᱟᱵᱚ ᱟᱹᱰᱤᱜᱟᱱ ᱚᱫᱷᱤᱠᱟᱨ ᱠᱚ ᱢᱮᱱᱟᱜᱼᱟ, ᱥᱚᱝᱵᱤᱫᱷᱟᱱ ᱨᱮ ᱢᱮᱱᱟᱜᱼᱟ, ᱚᱱᱟ ᱥᱚᱝᱵᱤᱫᱷᱟᱱ ᱨᱮᱜᱮ ᱛᱟᱦᱮᱸᱭᱮᱱᱟ᱾ ᱛᱚ ᱚᱱᱟ ᱚᱫᱷᱤᱠᱟᱨ ᱚᱠᱚᱭ ᱠᱚ ᱯᱷᱚᱞᱳᱭᱮᱜᱼᱟ? ᱵᱟᱠᱚ ᱯᱷᱚᱞᱳᱭᱟ, ᱡᱟᱦᱟᱸ ᱫᱟᱨᱟ ᱠᱤ ᱟᱵᱚ ᱠᱚᱜᱮ ᱢᱟᱱᱮ ᱵᱚ ᱠᱟᱞᱠᱟᱞᱟᱜ ᱠᱟᱱᱟ᱾ ᱚᱠᱚᱭᱮᱢ ᱢᱮᱱᱮᱜᱼᱟ, ᱩᱱᱠᱩ ᱠᱚ ᱛᱚᱲᱤ ᱛᱚᱲᱟᱱᱛᱚᱭᱮᱫ ᱠᱚᱣᱟ, ᱩᱱᱠᱩ ᱨᱮᱡᱮᱫ ᱠᱚᱣᱟ, ᱩᱱᱠᱩ ᱡᱮᱞᱮᱫ ᱠᱚᱣᱟ ᱠᱚ, ᱤᱱᱟᱹᱜᱮ ᱠᱟᱛᱷᱟ᱾ ᱱᱩᱠᱩᱣᱟᱜ ᱫᱟᱨᱟ ᱛᱮᱫᱚ ᱟᱞᱚᱯᱮ ᱟᱥᱟᱭᱟ ᱡᱮ ᱟᱵᱚᱭᱤᱡ ᱢᱩᱠᱷᱭᱚᱢᱚᱱᱛᱨᱤᱭᱮᱱᱟᱭ ᱢᱟᱱᱮ ᱟᱵᱚ ᱵᱚ ᱵᱤᱫᱮᱥᱤ ᱵᱚ ᱜᱷᱳᱥᱚᱱᱟᱜᱼᱟ᱾ ᱟᱨ ᱨᱟᱥᱴᱨᱚᱯᱚᱛᱤ ᱟᱠᱟᱱᱟ ᱱᱤᱱᱟᱹᱜ ᱦᱚᱧ ᱢᱮᱱᱟ, ᱛᱚ ᱨᱟᱥᱴᱨᱚᱯᱚᱛᱤ ᱫᱚ ᱟᱵᱚ ᱥᱩᱨᱚᱠᱠᱷᱟ ᱞᱟᱹᱜᱤᱫ ᱫᱚ ᱵᱟᱭ ᱮᱢ ᱫᱟᱲᱮᱭᱟᱵᱚᱣᱟ, ᱟᱵᱚᱭ ᱟᱹᱠᱷᱨᱤᱧ ᱵᱚᱣᱟ, ᱚᱱᱟ ᱫᱚ ᱛᱮᱦᱮᱧ ᱦᱚᱧ ᱢᱮᱱᱮᱫ ᱜᱮᱭᱟ᱾ ᱪᱮᱫᱟᱜ ᱥᱮ ᱯᱷᱚᱨᱮᱥᱴ ᱨᱟᱭᱤᱴ ᱮᱠᱴ ᱚᱱᱩᱥᱟᱨ ᱨᱮ ᱡᱩᱫᱤ ᱵᱚ ᱧᱮᱞᱟ, ᱮᱱᱠᱷᱟᱱ ᱢᱟ ᱵᱤᱨ ᱠᱚᱢᱟ ᱡᱮᱛᱮ ᱮᱴᱟᱜᱟᱜ ᱠᱟᱱᱟ᱾ ᱟᱵᱚ ᱡᱮ ᱟᱱᱤᱢᱤᱥᱴ ᱵᱚ ᱢᱮᱛᱟ ᱠᱚ, ᱧᱩᱛᱩᱢᱮᱫ ᱵᱚ ᱛᱟᱦᱮᱸ, ᱯᱷᱚᱨᱮᱥᱴᱟᱨ ᱠᱚ ᱵᱟᱝ, ᱟᱵᱚ ᱫᱚ ᱡᱚᱝᱜᱽᱞᱤ ᱠᱚ ᱧᱩᱛᱩᱢᱮᱫ ᱵᱚ ᱛᱟᱦᱮᱸ ᱡᱚ, ᱚᱱᱟ ᱮᱱᱠᱷᱟᱱ ᱩᱠᱩᱨᱤᱡ ᱚᱠᱟᱨᱮ ᱛᱟᱦᱮᱸᱭᱮᱱᱟ? ᱮᱱᱠᱷᱟᱱ ᱩᱱᱠᱩ ᱢᱟᱠᱚ ᱯᱟᱥ ᱠᱟᱜ ᱠᱟᱱᱟ ᱡᱮ ᱟᱠᱚᱣᱟᱜ ᱵᱩᱨᱩ ᱢᱟ ᱟᱵᱚᱣᱟᱜ ᱵᱟᱝ ᱠᱟᱱᱟ᱾